ᱞᱮᱠᱷᱟᱱ ᱜᱚᱡ ᱟᱠᱟᱱ ᱜᱩᱨ ᱟᱠᱟᱱᱤᱡ ᱯᱟᱨᱟᱝᱜᱚᱛᱮ ᱧᱟᱢᱟ᱾ ᱩᱣᱟᱹᱭ ᱥᱟᱛᱮ ᱩᱣᱟᱹᱭ ᱠᱩᱰᱩᱢ ᱵᱟᱝ ᱛᱟᱦᱮᱸ ᱠᱟᱛᱮ ᱛᱟᱞᱟ ᱚᱲᱟᱜ ᱟᱥᱟᱱ ᱛᱮ ᱦᱮᱡ ᱠᱚ ᱥᱮᱴᱮᱨ ᱠᱚᱜᱼᱟᱭ᱾ ᱚᱱᱠᱟ ᱞᱮᱠᱟᱛᱮᱵᱚᱱ ᱵᱷᱟᱸᱰᱟᱱᱚᱜ ᱢᱟ ᱟᱨ ᱚᱱᱠᱟ ᱞᱮᱠᱟᱛᱮᱵᱚᱱ ᱥᱩᱡ ᱥᱟᱨᱡᱟ ᱠᱟᱹᱢᱤ ᱵᱚᱱ ᱛᱚᱨᱟᱣ ᱢᱟ, ᱮᱱᱠᱷᱟᱱ ᱫᱚ ᱱᱟᱯᱟᱭ᱾ ᱟᱨ ᱵᱟᱝ ᱡᱟᱦᱟᱸ ᱜᱟᱶᱛᱟ ᱠᱟᱱ ᱜᱮ, ᱡᱟᱦᱟᱸ ᱥᱚᱝᱜᱚᱴᱷᱚᱱ ᱠᱟᱱ ᱜᱮ, ᱵᱷᱟᱸᱰᱟᱱ ᱞᱮᱠᱟᱛᱮᱵᱚᱱ ᱵᱷᱟᱸᱰᱟᱱᱚᱜ ᱢᱟ᱾ ᱡᱟᱦᱟᱸ ᱞᱮᱠᱟ ᱵᱷᱟᱸᱰᱟᱱ ᱨᱮᱭᱟᱜ ᱥᱮᱵᱟ ᱥᱮᱨᱣᱟ ᱢᱮᱱᱟᱜᱼᱟ, ᱦᱚᱸ, ᱞᱮᱠ ᱵᱤᱫᱷᱤ ᱠᱚᱢ ᱫᱟᱲᱮᱭᱟᱜᱼᱟ ᱵᱚᱱ, ᱞᱮᱠ ᱵᱤᱫᱷᱤ ᱠᱚᱢ ᱢᱟ, ᱢᱤᱫᱴᱟᱝ ᱦᱚᱸ ᱟᱞᱚ ᱡᱚᱢ ᱢᱟ ᱟᱥᱟᱢᱤᱭᱟᱜ, ᱪᱮᱫ ᱦᱚᱸ ᱵᱟᱝ ᱠᱟᱱᱟ, 1 ᱜᱷᱚᱱᱴᱟ ᱨᱮ ᱠᱟᱹᱢᱤ ᱛᱚᱨᱟᱣ ᱢᱟ᱾ ᱤᱠᱷᱟᱹᱱ ᱡᱟᱦᱟᱸ ᱞᱮᱠᱟ ᱵᱷᱟᱸᱰᱟᱱ ᱨᱮᱭᱟᱜ ᱥᱮᱨᱣᱟ ᱢᱮᱱᱟᱜᱼᱟ, ᱡᱟᱦᱟᱸ ᱞᱮᱠᱟ ᱠᱟᱹᱢᱤ ᱞᱮᱠᱟ᱾ ᱛᱚ ᱟᱵᱚ ᱥᱟᱶ ᱨᱮ ᱱᱟᱦᱟᱜ ᱜᱚᱢᱠᱮ ᱥᱩᱱᱫᱚᱨ ᱢᱳᱦᱚᱱ ᱦᱮᱢᱵᱨᱚᱢ ᱢᱮᱱᱟᱭᱟ, ᱛᱚ ᱱᱩᱭ ᱱᱟᱦᱟᱜ ᱵᱚᱱ ᱠᱩᱞᱤᱭᱟ᱾ ᱛᱚ ᱜᱚᱢᱠᱮ, ᱟᱹᱵᱤᱱᱟᱜ ᱠᱷᱟᱴᱚ ᱢᱟᱪᱷᱟ ᱩᱯᱨᱩᱢ ᱠᱟᱹᱴᱤᱡ ᱞᱟᱹᱭ ᱵᱤᱱ᱾ ᱦᱳᱭ, ᱤᱧ ᱫᱚ ᱢᱟᱱ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ ᱟᱨ ᱳᱰᱤᱥᱟ ᱟᱥᱮᱠᱟ ᱨᱤᱱᱤᱡ ᱥᱟᱶᱛᱟ ᱢᱟᱰᱣᱟ ᱥᱩᱛᱨᱮᱛ᱾ ᱛᱚ ᱜᱚᱢᱠᱮ, ᱱᱚᱜᱼᱚᱭ ᱢᱤᱫᱴᱟᱝ ᱵᱷᱤᱡᱩᱣᱟᱞ ᱨᱮ ᱟᱨ ᱵᱟᱠᱷᱟᱱ ᱱᱚᱣᱟ ᱥᱳᱥᱟᱞ ᱢᱤᱰᱤᱭᱟ ᱨᱮ ᱢᱤᱫᱴᱟᱝ ᱵᱷᱟᱭᱨᱟᱞᱚᱜ ᱠᱟᱱ ᱛᱟᱦᱮᱸᱫ ᱡᱮ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ, ᱛᱚ ᱰᱷᱮᱝᱠᱟᱱᱟᱲ ᱡᱟᱭᱜᱟ ᱨᱮ ᱠᱟᱢᱟᱠᱷᱤᱭᱟ ᱱᱚᱜᱚᱨ ᱵᱟᱥᱯᱟᱲᱟ ᱟᱹᱛᱩ ᱨᱮ ᱱᱟᱦᱟᱜ ᱵᱮᱨᱮᱞ ᱫᱟᱜ ᱛᱮ ᱵᱷᱟᱸᱰᱟᱱ ᱱᱟᱦᱟᱜ ᱮ ᱠᱟᱹᱢᱤ ᱦᱚᱨᱟᱭ ᱢᱟᱲᱟᱝ ᱠᱮᱜᱼᱟ᱾ ᱛᱚ ᱚᱸᱰᱮᱱᱟᱜ ᱡᱟᱦᱟᱱᱟᱜ ᱪᱤᱛᱟᱹᱨ ᱧᱮᱞᱚᱜ ᱠᱟᱱ ᱛᱟᱦᱮᱸᱫ, ᱡᱟᱝ ᱵᱟᱦᱟ ᱦᱚᱸ ᱢᱮᱱᱟᱜ ᱜᱮᱭᱟ᱾ ᱛᱚ ᱟᱨ ᱡᱟᱦᱟᱸ ᱞᱮᱠᱟ ᱥᱮᱛᱟᱜ ᱨᱮᱠᱚ ᱥᱮᱴᱮᱨ ᱞᱮᱱ ᱛᱟᱦᱮᱸᱫ 24 ᱛᱟᱹᱨᱤᱠᱷ, ᱩᱱᱠᱩ ᱢᱟ ᱚᱸᱰᱮᱱᱤᱡ ᱢᱟᱹᱡᱷᱤ ᱵᱟᱵᱟ ᱢᱮᱱᱫᱚ ᱥᱚᱝᱠᱚᱨ ᱵᱟᱥᱠᱮ ᱟᱸᱜᱟ ᱢᱟᱨᱥᱟᱞ ᱛᱚᱨᱟ ᱠᱚ ᱥᱮᱴᱮᱨ ᱞᱮᱱᱟ᱾ ᱛᱚ ᱟᱸᱜᱟ ᱢᱟᱨᱥᱟᱞ ᱥᱟᱶᱛᱮ ᱩᱱᱠᱩ ᱫᱚ ᱚᱸᱰᱮᱱ ᱠᱚ ᱟᱭᱳ ᱦᱚᱲ ᱠᱚ ᱟᱨ ᱵᱟᱵᱟ ᱦᱚᱲ ᱠᱚ ᱢᱮᱥᱟ ᱠᱟᱛᱮᱫ ᱡᱚᱱᱚᱜ ᱴᱷᱩᱴᱠᱤ ᱛᱮ ᱫᱟᱞ ᱠᱟᱛᱮᱫ ᱩᱱᱠᱩ ᱠᱟᱹᱢᱤᱭᱟᱹ ᱠᱩᱢᱩᱴ ᱠᱚ ᱞᱟᱜᱟ ᱞᱮᱫ ᱠᱚᱣᱟ᱾ ᱟᱨ ᱚᱸᱰᱮ ᱢᱟ ᱵᱷᱟᱸᱰᱟᱱ ᱛᱮᱞᱢᱟᱦᱟᱱ ᱜᱮ ᱵᱟᱝ ᱦᱩᱭ ᱟᱠᱟᱱᱟ᱾ ᱛᱚ ᱚᱱᱟ ᱵᱟᱨᱮᱛᱮ ᱟᱵᱤᱱ ᱠᱤᱪᱷᱩ ᱞᱟᱹᱭ ᱧᱚᱜ ᱵᱤᱱ᱾ ᱦᱮᱸ, ᱚᱱᱟ ᱢᱟ ᱥᱟᱹᱨᱤ ᱠᱟᱛᱷᱟ ᱜᱮ᱾ ᱡᱩᱫᱤ ᱡᱟᱝ ᱵᱟᱦᱟ ᱦᱚᱸ ᱢᱮᱱᱟᱜ ᱜᱮᱭᱟ, ᱡᱟᱝ ᱵᱟᱦᱟ ᱡᱩᱫᱤ ᱢᱮᱱᱟᱜ ᱜᱮᱭᱟ, ᱮᱱᱠᱷᱟᱱ ᱫᱚ ᱵᱷᱟᱸᱰᱟᱱ ᱦᱩᱭᱩᱜᱼᱟ ᱪᱮᱠᱟᱛᱮ? ᱡᱩᱫᱤ ᱵᱟᱝ, ᱡᱟᱝ ᱵᱟᱦᱟ ᱛᱩᱯᱩ ᱠᱟᱛᱮ ᱦᱚᱸ ᱡᱩᱫᱤ ᱪᱚᱭᱞᱟ ᱵᱷᱟᱸᱰᱟᱱ ᱨᱮ ᱚᱱᱟ ᱠᱟᱸᱛ ᱠᱟᱹᱴᱷᱤ ᱦᱟᱺᱰᱤ ᱟᱨ ᱠᱩᱴᱟᱹᱢ ᱵᱚᱸᱜᱟ ᱟᱜᱟᱨ ᱵᱟᱭ ᱦᱩᱭᱩᱜᱼᱟ, ᱮᱱᱠᱷᱟᱱ ᱫᱚ ᱵᱷᱟᱸᱰᱟᱱ ᱫᱚ ᱵᱟᱭ ᱦᱩᱭ ᱟᱠᱟᱱ ᱢᱮᱱᱛᱮ ᱢᱚᱱᱮ ᱠᱟᱜ ᱢᱟ᱾ ᱟᱨ ᱡᱩᱫᱤ ᱩᱱᱠᱩ ᱟᱠᱚ ᱱᱚᱣᱟ ᱠᱚ ᱪᱟᱦᱮᱸᱫ ᱛᱟᱦᱮᱸᱫ, ᱟᱠᱚᱣᱟᱜ ᱯᱟᱨᱴᱤ ᱯᱨᱚᱢᱳᱴ ᱨᱮᱭᱟᱜ, ᱟᱠᱚᱣᱟᱜ ᱜᱨᱩᱯ ᱯᱨᱚᱢᱳᱴ ᱨᱮᱭᱟᱜ, ᱡᱟᱦᱟᱸ ᱟᱠᱚᱣᱟᱜ ᱢᱟᱱᱮ ᱡᱚᱛᱚᱣᱟᱜ ᱠᱚ ᱥᱮᱸᱜᱮᱞᱟᱜ ᱠᱟᱱᱟ, ᱟᱠᱚᱣᱟᱜ ᱫᱷᱚᱨᱚᱢ ᱦᱚᱸᱠᱚ ᱥᱮᱸᱜᱮᱞᱟᱜ ᱠᱟᱱᱟ, ᱟᱠᱚᱣᱟᱜ ᱡᱟᱦᱟᱸ ᱥᱮᱸᱜᱮᱞ ᱚᱵᱷᱤᱡᱟᱱ ᱛᱟᱠᱚ ᱢᱮᱱᱟᱜᱼᱟ, ᱚᱱᱟ ᱯᱨᱚᱢᱳᱴ ᱨᱮᱭᱟᱜ, ᱡᱮ ᱵᱟᱝ ᱥᱮᱸᱜᱮᱞᱮ ᱠᱟᱹᱢᱤ ᱠᱟᱱᱟ, ᱟᱠᱚᱭᱤᱡ ᱛᱟᱠᱚ ᱦᱮᱰ ᱚᱯᱷ the department ᱡᱟᱦᱟᱸᱭ ᱥᱟᱞᱠᱷᱟᱱ ᱢᱮᱱᱟᱭᱟ, ᱡᱚᱛᱚ ᱨᱤᱱᱤᱡ ᱥᱚᱨᱵᱮ ᱥᱚᱨᱵᱟ ᱛᱟᱠᱚ, ᱩᱱᱤ ᱟᱠᱚᱭ ᱥᱟᱨᱦᱟᱣ ᱠᱚᱢᱟ, ᱩᱱᱤ ᱢᱮᱱ ᱢᱟ ᱡᱮ ᱤᱧ ᱨᱤᱱ ᱠᱮᱰᱟᱨ ᱠᱚ ᱠᱟᱹᱢᱤ ᱠᱟᱱᱟ, ᱥᱮᱸᱜᱮᱞ ᱨᱮᱱ ᱠᱚᱲᱟ ᱛᱤᱧ ᱠᱚ ᱠᱟᱹᱢᱤ ᱠᱟᱱᱟ, ᱩᱱᱠᱩ ᱩᱱᱤ ᱴᱷᱮᱱ ᱠᱷᱚᱱᱟᱜ ᱠᱟᱹᱢᱤ ᱫᱮᱠᱷᱟᱣ ᱞᱟᱹᱜᱤᱫ, ᱩᱱᱤ ᱴᱷᱮᱱ ᱠᱷᱚᱱᱟᱜ ᱥᱟᱨᱦᱟᱣ ᱦᱚᱪᱚ ᱞᱟᱹᱜᱤᱫ ᱚᱱᱟ ᱠᱚ ᱠᱟᱹᱢᱤ ᱠᱟᱱᱟ ᱟᱨ ᱮᱲᱮ ᱠᱟᱛᱷᱟ ᱠᱚ ᱯᱨᱚᱪᱟᱨᱮᱜᱼᱟ᱾ ᱟᱪᱪᱷᱟ, ᱚᱱᱟ ᱡᱮ ᱵᱷᱟᱸᱰᱟᱱ ᱦᱩᱭᱱᱟ, ᱚᱱᱟ ᱫᱚ ᱪᱮᱫ ᱱᱟᱣᱟ ᱥᱤᱥᱴᱮᱢ ᱵᱷᱟᱸᱰᱟᱱ ᱠᱟᱱᱟ ᱥᱮ ᱪᱮᱫ? ᱵᱟᱝᱟ, ᱵᱟᱝᱟ, ᱚᱱᱟ ᱫᱚ ᱵᱷᱟᱸᱰᱟᱱ ᱜᱮᱛᱚ ᱵᱟᱝ ᱠᱟᱱᱟ, ᱟᱨ ᱱᱟᱣᱟ ᱥᱤᱥᱴᱮᱢ ᱵᱷᱟᱸᱰᱟᱱ ᱚᱠᱟ ᱦᱩᱭᱩᱜᱼᱟ? ᱚᱱᱟ ᱫᱚ ᱵᱷᱟᱸᱰᱟᱱ ᱜᱮ ᱵᱟᱝ ᱠᱟᱱᱟ᱾ ᱩᱱᱠᱩ ᱫᱚ ᱟᱠᱚ ᱛᱮᱫ ᱛᱮ ᱟᱠᱚ ᱠᱚ ᱥᱟᱨᱦᱟᱣ ᱦᱚᱪᱚᱜ ᱞᱮᱠᱟ ᱡᱮ ᱵᱟᱝ ᱦᱚᱸ ᱩᱢᱤᱱᱟᱞᱮ ᱫᱤᱥᱚᱢ ᱡᱟᱠᱟᱛ, ᱫᱤᱥᱚᱢ ᱴᱷᱮᱱ ᱠᱷᱚᱱ, ᱫᱤᱥᱚᱢ ᱦᱚᱲ ᱴᱷᱮᱱ ᱠᱷᱚᱱᱟᱜ ᱟᱠᱚ ᱠᱚ ᱵᱟᱲᱟᱭ ᱡᱤᱛᱠᱟᱹᱨᱚᱜ ᱥᱟᱱᱟᱭᱮᱫ ᱠᱚᱣᱟ᱾ ᱫᱤᱥᱚᱢ ᱦᱚᱲ ᱴᱷᱮᱱ ᱠᱷᱚᱱᱟᱜ, ᱫᱤᱥᱚᱢ ᱦᱚᱲ ᱥᱟᱢᱟᱝ ᱨᱮ ᱟᱠᱚ ᱫᱚ ᱡᱤᱛᱠᱟᱹᱨᱚᱜ ᱥᱟᱱᱟᱭᱮᱫ ᱠᱚᱣᱟ᱾ ᱫᱤᱥᱚᱢ ᱦᱚᱲ ᱡᱮᱢᱚᱱ ᱠᱚ ᱢᱮᱱ ᱢᱟ, ᱥᱮᱸᱜᱮᱞ ᱚᱵᱷᱤᱭᱟᱱ ᱡᱟᱦᱳ ᱟᱹᱰᱤ ᱵᱮᱥ ᱮ ᱠᱟᱹᱢᱤ ᱠᱮᱜᱼᱟ, ᱵᱮᱞ ᱫᱟᱜ ᱛᱮ ᱵᱷᱟᱸᱰᱟᱱ ᱮᱱᱟᱭ᱾ ᱱᱚᱣᱟ ᱠᱷᱟᱹᱛᱤᱨ ᱚᱱᱠᱟ ᱠᱚ ᱠᱟᱹᱢᱤ ᱠᱟᱱ ᱫᱚ, ᱟᱠᱚᱭᱤᱡ ᱡᱟᱦᱟᱸ ᱟᱹᱜᱩᱣᱟᱹᱱ ᱫᱟ ᱥᱟᱞᱠᱷᱟᱱ ᱢᱩᱨᱢᱩ, ᱩᱱᱤ ᱴᱷᱮᱱ ᱠᱷᱚᱱᱟᱜ ᱥᱟᱨᱦᱟᱣ ᱦᱚᱪᱚᱜ ᱞᱟᱹᱜᱤᱫ, ᱩᱱᱤ ᱴᱷᱮᱱ ᱠᱷᱚᱱᱟᱜ ᱟᱠᱚ ᱠᱚ ᱢᱟᱱᱮ ᱥᱤᱨᱯᱷᱟᱹ ᱦᱚᱪᱚᱜ ᱞᱟᱹᱜᱤᱫ, ᱢᱟᱱᱮ ᱠᱚ ᱢᱮᱱ ᱢᱟ, ᱢᱮᱱ ᱢᱟᱭ ᱟᱡ ᱡᱮ ᱵᱟᱝ ᱤᱧ ᱨᱮᱱ ᱠᱚᱲᱟ ᱛᱤᱧ ᱠᱚ ᱠᱟᱹᱢᱤ ᱠᱟᱱᱟ ᱢᱮᱱᱛᱮ, ᱟᱨ ᱫᱤᱥᱚᱢ ᱦᱚᱲ ᱠᱚ ᱢᱮᱫ ᱨᱮ ᱫᱷᱩᱲᱤ ᱮᱨ ᱞᱟᱹᱜᱤᱫ ᱟᱠᱚ ᱱᱚᱝᱠᱟ ᱠᱚ ᱠᱟᱹᱢᱤ ᱠᱟᱱᱟ᱾ ᱵᱟᱝ ᱵᱷᱟᱸᱰᱟᱱ ᱠᱟᱛᱮ ᱵᱷᱟᱸᱰᱟᱱ ᱦᱚᱸᱠᱚ ᱞᱟᱹᱭᱚᱜ ᱠᱟᱱᱟ᱾ ᱚᱠᱟᱨᱮ ᱦᱩᱯᱩᱡ ᱦᱩᱯᱩᱡ ᱚᱠᱟ ᱯᱚᱪᱟ ᱵᱟᱲᱜᱮ ᱥᱮᱫ ᱨᱮ ᱪᱮ ᱚᱱᱟ ᱥᱮᱞᱩᱱ ᱨᱮ ᱢᱩᱰᱨᱟᱹ ᱠᱟᱛᱮ ᱦᱚᱭᱚ ᱠᱟᱛᱮ ᱠᱚ ᱵᱷᱤᱰᱤᱭᱳ ᱜᱚᱫ ᱠᱮᱜᱼᱟ, ᱵᱟᱝᱟ ᱵᱷᱟᱸᱰᱟᱱ ᱱᱟᱞᱮ᱾ ᱭᱟ ᱠᱚᱠᱞᱚ ᱨᱮᱫᱚ ᱵᱷᱟᱸᱰᱟᱱ ᱫᱚ ᱵᱟᱠᱚ ᱢᱮᱛᱟᱜᱼᱟ᱾ ᱚᱠᱚᱭ ᱦᱚᱸ ᱵᱟᱠᱚ ᱠᱚᱠᱞᱚᱜᱼᱟ ᱱᱚᱣᱟ ᱫᱩᱱᱤᱭᱟᱹ ᱨᱮ᱾ ᱡᱟᱦᱟᱸᱭ ᱠᱚᱠᱚ ᱪᱮᱥᱴᱟ ᱵᱤᱰᱟᱹᱣᱮᱫᱼᱟ ᱡᱮ ᱵᱟᱝ ᱟᱞᱮ ᱫᱤᱥᱚᱢ ᱦᱚᱲ ᱠᱚᱠᱞᱚ ᱞᱮ ᱵᱮᱱᱟᱣ ᱠᱚᱣᱟ, ᱟᱠᱚ ᱜᱮᱠᱚ ᱠᱚᱠᱞᱚᱜᱼᱟ᱾ ᱠᱟᱨᱚᱱ ᱵᱷᱟᱸᱰᱟᱱ ᱫᱚ ᱱᱚᱣᱟ ᱠᱷᱟᱹᱛᱤᱨ ᱠᱚ ᱵᱷᱟᱸᱰᱟᱱᱚᱜᱼᱟ, ᱩᱱᱤ ᱜᱚᱡ ᱟᱠᱟᱱ ᱜᱩᱨ ᱟᱠᱟᱱᱤᱡ ᱠᱚ ᱥᱩᱡ ᱠᱟᱭ ᱥᱟᱨᱪᱟ ᱠᱟᱭᱟ, ᱚᱱᱟ ᱠᱷᱟᱹᱛᱤᱨ ᱠᱚ ᱵᱷᱟᱸᱰᱟᱱᱚᱜᱼᱟ᱾ ᱩᱱᱤ ᱜᱚᱡ ᱟᱠᱟᱱ ᱜᱩᱨ ᱟᱠᱟᱱᱤᱡ ᱯᱟᱨᱟᱝᱜᱚᱛ ᱮ ᱧᱟᱢ ᱢᱟ, ᱚᱱᱟ ᱠᱷᱟᱹᱛᱤᱨ ᱠᱚ ᱵᱷᱟᱸᱰᱟᱱᱚᱜᱼᱟ᱾ ᱩᱱᱤ ᱜᱚᱡ ᱟᱠᱟᱱ ᱜᱩᱨ ᱟᱠᱟᱱᱤᱡ ᱩᱣᱟᱹᱭ ᱥᱟᱛᱮ ᱩᱣᱟᱹᱭ ᱠᱩᱰᱩᱢ ᱵᱟᱝ ᱛᱟᱦᱮᱸ ᱠᱟᱛᱮ ᱛᱟᱞᱟ ᱚᱲᱟᱜ ᱟᱥᱟᱱ ᱛᱮ ᱵᱚᱞᱚᱱ ᱢᱟᱭ, ᱟᱫᱮᱨᱚᱜ ᱢᱟᱭ ᱟᱨ ᱵᱷᱤᱛᱟᱹᱨ ᱨᱮ ᱢᱟᱹᱱ ᱮ ᱧᱟᱢ ᱢᱟ, ᱥᱮᱵᱟᱭ ᱧᱟᱢ ᱢᱟ, ᱚᱱᱟ ᱠᱷᱟᱹᱛᱤᱨ ᱠᱚ ᱵᱷᱟᱸᱰᱟᱱᱚᱜᱼᱟ᱾ ᱟᱨ ᱡᱩᱫᱤ ᱡᱟᱦᱟᱸᱭ ᱜᱚᱡ ᱜᱩᱨ ᱟᱠᱟᱱᱤᱡᱟᱜ ᱡᱟᱝ ᱵᱟᱦᱟ ᱜᱮ ᱵᱟᱭ ᱛᱩᱯᱩ ᱟᱠᱟᱱᱟ, ᱜᱚᱡ ᱜᱩᱨ ᱧᱩᱛᱩᱢ ᱛᱮ ᱠᱩᱴᱟᱹᱢ ᱵᱚᱸᱜᱟ ᱜᱮ ᱵᱟᱝ ᱦᱩᱭ ᱟᱠᱟᱱᱟ, ᱜᱚᱡ ᱜᱩᱨ ᱟᱠᱟᱱᱤᱡᱟᱜ ᱠᱟᱲ ᱯᱤᱲᱟᱹ ᱠᱟᱸᱛ ᱠᱟᱹᱴᱷᱤ ᱦᱟᱺᱰᱤ ᱵᱟᱝ ᱠᱚ ᱚᱰᱚᱠ ᱟᱠᱟᱫ, ᱵᱷᱟᱸᱰᱟᱱ ᱦᱩᱭᱱᱟ ᱪᱮᱠᱟᱛᱮ? ᱵᱷᱟᱸᱰᱟᱱ ᱨᱮᱭᱟᱜ ᱢᱚᱨᱢᱚᱭ ᱵᱟᱲᱟᱭᱟ ᱥᱟᱞᱠᱷᱟᱱ ᱢᱩᱨᱢᱩ, ᱠᱩᱞᱤᱭᱮ ᱯᱮᱥᱮ᱾ What is the definition of ᱵᱷᱟᱸᱰᱟᱱ? ᱪᱮᱫ ᱦᱚᱸ ᱵᱟᱭ ᱵᱟᱲᱟᱭᱟ᱾ ᱩᱱᱤ ᱫᱚ LLB ᱟᱠᱟᱫ ᱥᱟᱹᱨᱤ ᱠᱟᱛᱷᱟ, ᱥᱟᱱᱛᱟᱲ ᱫᱚ ᱪᱮᱫ ᱦᱚᱸ ᱵᱟᱭ ᱵᱟᱲᱟᱭᱟ᱾ ᱚ ᱛᱚ ᱜᱚᱰᱟ ᱚᱞ ᱪᱤᱠᱤ ᱰᱟᱠ ᱦᱚᱪᱚᱭ ᱯᱮᱥᱮ, ᱚ ᱛᱚ ᱚᱞ ᱵᱟᱭ ᱵᱟᱲᱟᱭᱟ ᱯᱩᱨᱟᱹ ᱫᱚ, ᱠᱩᱞᱤᱭᱮ ᱯᱮᱥᱮ᱾ ᱢᱚᱴᱮ ᱵᱟᱭ ᱵᱟᱲᱟᱭᱟ, ᱢᱩᱨᱠᱷᱚ ᱜᱮᱭᱟᱭ᱾ ᱛᱚ ᱢᱩᱨᱩᱠᱤᱡ ᱡᱩᱫᱤ ᱟᱢᱮ ᱟᱹᱭᱩᱨ ᱢᱮᱭᱟ, ᱢᱩᱨᱩᱠ ᱜᱮᱢ ᱪᱟᱞᱟᱜᱼᱟ᱾ ᱩᱱᱠᱩ ᱡᱚᱛᱚ ᱢᱩᱨᱩᱠ ᱜᱮ ᱟᱹᱭᱩᱨ ᱟᱠᱟᱫ ᱠᱚᱣᱟ, ᱢᱩᱨᱩᱠ ᱞᱮᱠᱟ ᱟᱹᱭᱩᱨ ᱟᱠᱟᱫ ᱠᱚᱣᱟ᱾ ᱮ ᱵᱷᱟᱹᱭ, ᱟᱢ ᱫᱚ ᱜᱩᱱᱢᱟᱱ ᱦᱚᱲ ᱥᱟᱞᱟᱜ ᱮᱢ ᱡᱚᱴᱟᱣ ᱠᱷᱟᱱ ᱟᱢ ᱦᱚᱸᱢ ᱜᱩᱱᱢᱟᱱᱚᱜᱼᱟ᱾ ᱡᱟᱦᱟᱸ ᱞᱮᱠᱟ ᱟᱢ ᱯᱳᱞᱴᱨᱤ ᱥᱤᱢ ᱡᱟᱦᱟᱸ ᱨᱮᱠᱚ ᱪᱟᱥ ᱠᱟᱠᱚᱣᱟ, ᱚᱱᱟ ᱠᱷᱩᱸᱫᱽᱲᱤ ᱚᱲᱟᱜ ᱡᱩᱫᱤ ᱟᱢᱮᱢ ᱵᱚᱞᱚᱱᱟ, ᱟᱢ ᱦᱚᱸ ᱥᱤᱬᱤᱡ ᱜᱮᱢ ᱥᱚᱣᱟ, ᱥᱤᱢᱤᱡ ᱥᱤᱢᱤᱡ ᱜᱮᱢ ᱥᱚᱣᱟ᱾ ᱡᱟᱦᱟᱸ ᱨᱮ ᱥᱮᱸᱴ ᱠᱚ ᱫᱚᱠᱟᱱ ᱟᱠᱟᱫᱼᱟ, ᱥᱮᱸᱴ ᱫᱚᱠᱟᱱ ᱪᱟᱞᱟᱜ ᱢᱮᱥᱮ ᱟᱨ ᱚᱰᱚᱠᱚᱜ ᱢᱮ, ᱟᱢ ᱦᱚᱸ ᱥᱮᱸᱴ ᱥᱮᱸᱴ ᱜᱮᱢ ᱥᱚᱣᱟ᱾ ᱚᱱᱠᱟ ᱜᱮ ᱟᱹᱠᱤᱞ ᱢᱟᱱᱟᱱ ᱦᱚᱲ ᱥᱟᱞᱟᱜ ᱡᱚᱴᱟᱜ ᱢᱮ, ᱟᱢ ᱦᱚᱸ ᱥᱤᱭᱳᱨᱮᱢ ᱟᱹᱠᱤᱞᱚᱜᱼᱟ᱾ ᱟᱨ ᱩᱱᱤ ᱥᱟᱞᱠᱷᱟᱱ ᱜᱚᱢᱠᱮ ᱛᱟᱹᱠᱤᱱ ᱞᱮᱠᱟᱱᱟᱜ ᱥᱟᱶᱛᱟ ᱵᱚᱠᱟ ᱥᱟᱞᱟᱜ ᱮᱢ ᱡᱚᱴᱟᱜ ᱠᱷᱟᱱ, ᱟᱢ ᱦᱚᱸᱢ ᱵᱚᱠᱟᱜ ᱜᱮᱭᱟ᱾ ᱚᱱᱟ ᱨᱮᱜᱮ ᱩᱱᱤ ᱚᱱᱟ ᱠᱚ ᱯᱟᱸᱡᱟ ᱟᱠᱟᱫᱮᱭᱟ᱾ ᱪᱷᱩᱴᱟᱹᱣ ᱠᱟᱱᱟ ᱠᱚ, ᱛᱤᱥ ᱦᱚᱸ ᱥᱚᱞᱦᱮ ᱫᱚ ᱵᱟᱠᱚ ᱨᱤᱠᱟᱹᱭᱟ, ᱟᱹᱲᱡᱷᱟᱹᱣ ᱠᱚ ᱨᱤᱠᱟᱹᱭᱟ᱾ ᱛᱚ ᱚᱱᱠᱟ ᱜᱮ ᱚᱱᱟ ᱵᱷᱟᱸᱰᱟᱱ ᱨᱮᱦᱚᱸ ᱪᱮᱫ ᱞᱮᱠᱟᱨᱮ ᱜᱚᱡ ᱟᱠᱟᱱ ᱜᱩᱨ ᱟᱠᱟᱱᱤᱡ ᱮ ᱯᱟᱨᱟᱝᱜᱚᱛᱚᱜᱼᱟ, ᱚᱱᱟ ᱫᱚ ᱚᱠᱚᱭ ᱦᱚᱸ ᱫᱤᱥ ᱦᱩᱫᱤᱥ ᱵᱟᱝ ᱠᱚ ᱮᱢᱟ ᱠᱚ ᱠᱟᱱᱟ᱾ ᱫᱤᱥ ᱦᱩᱫᱤᱥ ᱵᱟᱝ ᱠᱚ ᱮᱢᱟ ᱠᱚ ᱠᱟᱱᱟ ᱪᱮᱫ ᱞᱮᱠᱟᱨᱮ ᱥᱟᱶᱛᱟ ᱵᱷᱟᱹᱞᱟᱹᱭᱚᱜᱼᱟ, ᱫᱤᱥ ᱦᱩᱫᱤᱥ ᱵᱟᱝ ᱠᱚ ᱮᱢᱟ ᱠᱚ ᱠᱟᱱᱟ ᱪᱮᱫ ᱞᱮᱠᱟᱨᱮ ᱜᱚᱡ ᱟᱠᱟᱱ ᱜᱩᱨ ᱟᱠᱟᱱᱤᱡ ᱱᱚᱣᱟ ᱯᱟᱨᱟᱝᱜᱚᱛᱚᱜᱼᱟ, ᱟᱨ ᱫᱤᱥ ᱦᱩᱫᱤᱥ ᱱᱚᱣᱟ ᱦᱚᱸ ᱵᱟᱠᱚ ᱮᱢᱟ ᱠᱚ ᱠᱟᱱᱟ ᱪᱮᱫ ᱞᱮᱠᱟᱨᱮ ᱱᱟᱯᱟᱭ ᱛᱮᱵᱚᱱ ᱟᱹᱥᱩᱞᱚᱜᱼᱟ, ᱪᱮᱫ ᱞᱮᱠᱟᱨᱮ ᱚᱲᱟᱜ ᱨᱮ ᱡᱚᱢᱟᱜ ᱧᱩᱣᱟᱜ ᱱᱟᱯᱟᱭ ᱨᱮᱵᱚᱱ, ᱡᱚᱢᱟᱜ ᱧᱩᱣᱟᱜ ᱪᱮᱫ ᱞᱮᱠᱟᱨᱮ ᱱᱟᱯᱟᱭ ᱛᱮᱵᱚᱱ ᱟᱨᱡᱟᱣᱟ, ᱪᱮᱫ ᱞᱮᱠᱟᱨᱮ ᱱᱟᱯᱟᱭ ᱛᱮᱵᱚᱱ ᱟᱹᱥᱩᱞᱚᱜᱼᱟ, ᱪᱮᱫ ᱞᱮᱠᱟᱨᱮ ᱜᱤᱫᱽᱨᱟᱹ ᱯᱤᱫᱽᱨᱟᱹ ᱱᱟᱯᱟᱭ ᱨᱮᱠᱚ ᱚᱞᱚᱜᱼᱟ, ᱱᱚᱣᱟ ᱫᱚ ᱵᱟᱹᱱᱩᱜ ᱟᱹᱱᱤᱡ, ᱱᱚᱣᱟ ᱫᱚ ᱵᱟᱹᱱᱩᱜ ᱟᱹᱱᱤᱡ᱾ ᱛᱚ ᱚᱱᱟ ᱪᱤᱠᱟᱹ ᱜᱮ ᱡᱟᱦᱟᱸ ᱛᱤᱱᱟᱹᱜ ᱜᱮ ᱟᱡᱨᱮᱱ ᱪᱮᱞᱟ ᱪᱟᱢᱴᱟ ᱠᱚ ᱢᱮᱱᱟᱜ ᱟᱠᱟᱫ ᱠᱚ, ᱩᱱᱠᱩᱣᱟᱜ ᱫᱚ ᱟᱨᱛᱷᱤᱠ ᱦᱩᱭᱮᱱ, ᱯᱷᱮᱢᱤᱞᱤ ᱦᱩᱭᱮᱱ, ᱡᱟᱦᱟᱱᱟᱜ ᱜᱮ, ᱟᱨ ᱵᱟᱠᱷᱟᱱ ᱵᱨᱮᱱ ᱦᱩᱭᱮᱱ, ᱪᱮᱫ ᱦᱚᱸ ᱰᱮᱵᱷᱞᱚᱯᱢᱮᱱᱴ ᱫᱚ ᱵᱟᱹᱱᱩᱜ ᱟᱹᱱᱤᱡ, ᱞᱟᱦᱟᱱᱛᱤ ᱫᱚ ᱪᱮᱫ ᱦᱚᱸ ᱵᱟᱹᱱᱩᱜ ᱟᱹᱱᱤᱡ᱾ ᱛᱚ ᱚᱸᱰᱮ ᱟᱨᱦᱚᱸ ᱱᱚᱝᱠᱟ ᱧᱮᱞ ᱞᱮᱱᱟ, ᱡᱟᱦᱟᱸ ᱚᱱᱟ ᱵᱷᱟᱸᱰᱟᱱ ᱮᱱᱟ ᱠᱚ, ᱛᱚ ᱵᱟᱥᱯᱟᱲ ᱟᱹᱛᱩ ᱨᱮᱱ ᱢᱟᱹᱡᱷᱤ ᱵᱟᱵᱟ ᱟᱨ ᱢᱟᱹᱡᱷᱤ ᱵᱟᱵᱟ ᱨᱮᱱ ᱦᱚᱯᱚᱱ ᱠᱚ ᱡᱟᱦᱟᱸ ᱟᱡᱟᱜ ᱜᱩᱡᱩᱜ ᱦᱤᱞᱳᱜ ᱡᱟᱦᱟᱸ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱠᱟᱹᱢᱤ ᱦᱚᱨᱟ ᱛᱟᱦᱮᱸ ᱠᱟᱱᱟ, ᱠᱤᱱᱛᱩ ᱚᱱᱠᱟ ᱜᱮ ᱠᱟᱹᱢᱤ ᱦᱚᱨᱟ ᱢᱟᱠᱚ ᱢᱟᱲᱟᱝ ᱞᱟᱜᱼᱟ᱾ ᱛᱚ ᱤᱱᱟᱹ ᱦᱤᱞᱳᱜ ᱫᱚ ᱟᱨ ᱛᱮᱞ ᱢᱟᱦᱟᱱ ᱫᱚ ᱩᱱ ᱫᱚ ᱵᱟᱝ ᱦᱩᱭ ᱟᱠᱟᱱᱟ᱾ ᱵᱤᱱᱟᱹ ᱛᱮᱞ ᱢᱟᱦᱟᱱ ᱩᱢ ᱠᱟᱛᱮ ᱩᱱᱤ ᱢᱟᱭ ᱵᱷᱟᱸᱰᱟᱱ ᱟᱠᱟᱱᱟ, ᱪᱮ ᱩᱢᱩᱞ ᱦᱚᱸ ᱵᱟᱝ ᱟᱫᱮᱨ ᱟᱠᱟᱱᱟ᱾ ᱟᱫᱚ ᱚᱠᱟ ᱞᱮᱠᱟ ᱫᱷᱟᱨᱟᱛᱮ ᱵᱷᱟᱸᱰᱟᱱᱟ? ᱡᱮᱦᱮᱛᱩ ᱟᱹᱵᱤᱱ ᱫᱚ ᱚᱱᱟ ᱟᱥᱮᱠᱟ ᱨᱮᱱ ᱢᱤᱫᱴᱤᱡ ᱜᱚᱢᱠᱮ ᱠᱟᱱᱟ ᱵᱤᱱ, ᱛᱚ ᱟᱹᱵᱤᱱᱟᱜ ᱱᱚᱣᱟ ᱢᱤᱰᱤᱭᱟ ᱢᱟᱫᱽᱫᱷᱚᱢ ᱛᱮ ᱥᱟᱞᱠᱷᱟᱱ ᱞᱟᱹᱭᱟᱭ ᱵᱤᱱ ᱡᱮ ᱵᱤᱱᱟᱹ ᱛᱮᱞ ᱢᱟᱦᱟᱱ ᱠᱟᱛᱮ ᱪᱮᱫ ᱞᱮᱠᱟ ᱵᱷᱟᱸᱰᱟᱱ ᱮᱱᱟᱭ, ᱪᱮᱫ ᱞᱮᱠᱟᱭ ᱦᱚᱭᱚ ᱢᱩᱰᱨᱟᱹᱭᱮᱱᱟ? ᱠᱟᱛᱷᱟ ᱢᱟ ᱚᱱᱮ ᱚᱱᱟᱜᱮ, ᱚᱱᱟ ᱫᱚ ᱟᱡ ᱮ ᱢᱮᱱᱮᱫ ᱜᱮᱥᱮ ᱵᱷᱟᱸᱰᱟᱱ, ᱤᱠᱷᱟᱹᱱ ᱵᱷᱟᱸᱰᱟᱱ ᱫᱚ ᱵᱟᱭ ᱵᱷᱟᱸᱰᱟᱱ ᱟᱠᱟᱱᱟ᱾ ᱢᱟ ᱢᱟᱹᱱ ᱥᱟᱞᱠᱷᱟᱱ ᱜᱚᱢᱠᱮ ᱛᱤᱠᱤᱱ ᱟᱹᱞᱤᱧ ᱱᱚᱣᱟ ᱞᱤᱧ ᱱᱮᱦᱚᱨ ᱠᱤᱱᱟ, ᱡᱚᱲᱛᱤᱭᱟᱛᱮ ᱡᱚᱦᱟᱨᱟᱱᱛᱮ, ᱵᱷᱟᱸᱰᱟᱱ ᱫᱚ ᱢᱤᱫᱴᱟᱝ ᱚᱱᱠᱟᱱ ᱠᱟᱹᱢᱤ ᱠᱟᱱᱟ, ᱜᱚᱡ ᱟᱠᱟᱱ ᱜᱩᱨ ᱟᱠᱟᱱᱤᱡ ᱡᱟᱦᱟᱸ ᱠᱟᱲ ᱯᱤᱲᱟᱹᱭ ᱵᱟᱹᱜᱤ ᱦᱚᱴᱚ ᱟᱠᱟᱫ ᱚᱲᱟᱜ ᱨᱮ, ᱚᱱᱟ ᱥᱩᱨ ᱥᱟᱨᱪᱟ ᱞᱟᱹᱜᱤᱫ, ᱟᱨ ᱡᱟᱦᱟᱸᱭ ᱜᱩᱨ ᱟᱠᱟᱱ ᱵᱷᱤᱸᱫᱟᱹᱲ ᱟᱠᱟᱱᱤᱡ ᱥᱮᱨᱢᱟ ᱫᱤᱥᱚᱢ ᱢᱟᱨᱟᱝ ᱵᱩᱨᱩ ᱴᱷᱮᱱ ᱵᱟᱠᱷᱟᱱ ᱫᱷᱚᱨᱢᱚ ᱫᱤᱥᱚᱢ ᱨᱮ ᱛᱟᱞᱟᱨᱮ, ᱫᱷᱚᱨᱢᱚ ᱫᱤᱥᱚᱢ ᱛᱟᱞᱟᱨᱮ ᱪᱟᱞᱟᱜ ᱞᱟᱹᱜᱤᱫ ᱛᱮ ᱟᱨ ᱵᱟᱠᱷᱟᱱ ᱫᱷᱚᱨᱢᱚ ᱥᱟᱶ ᱥᱟᱶᱦᱟᱜ ᱞᱟᱹᱜᱤᱫ ᱛᱮ ᱵᱷᱟᱸᱰᱟᱱ ᱫᱚ ᱦᱩᱭᱩᱜᱼᱟ᱾ ᱚᱱᱟ ᱨᱮᱭᱟᱜ ᱦᱚᱨ ᱰᱟᱦᱟᱨ ᱛᱮ ᱡᱩᱫᱤ ᱠᱟᱹᱢᱤ ᱛᱚᱨᱟᱣᱜᱼᱟ, ᱮᱱᱠᱷᱟᱱ ᱫᱚ ᱵᱷᱟᱸᱰᱟᱱᱚᱜ ᱢᱟ᱾ ᱚᱱᱟ ᱵᱮᱜᱚᱨ ᱡᱩᱫᱤ ᱮᱴᱟᱜᱟᱜ ᱛᱮ ᱵᱷᱟᱸᱰᱟᱱ ᱵᱚᱱ ᱨᱤᱠᱟᱹᱭᱮᱫᱼᱟ, ᱮᱱᱠᱷᱟᱱ ᱫᱚ ᱵᱷᱟᱸᱰᱟᱱ ᱜᱮ ᱟᱞᱚ ᱵᱷᱟᱸᱰᱟᱱᱚᱜ ᱢᱟ ᱥᱮ᱾ ᱢᱤᱫᱴᱟᱝ ᱦᱚᱸ ᱵᱮᱨᱮᱞ ᱫᱟᱜ ᱦᱚᱸ ᱢᱤᱫ ᱪᱩᱯᱩᱫ ᱪᱮᱫᱟᱜ ᱮᱢ ᱠᱷᱚᱨᱪᱟᱭᱟ ᱵᱷᱟᱹᱭ? ᱡᱚᱲᱚ ᱦᱤ ᱡᱤᱵᱚᱱ ᱚᱯᱨᱟ ᱟᱞᱚᱢ ᱠᱷᱚᱨᱪᱚᱭᱟ, ᱚᱱᱟ ᱦᱚᱸ ᱟᱞᱚ ᱜᱮᱢ, ᱟᱞᱚᱢ ᱵᱷᱟᱸᱰᱟᱱᱚᱜ ᱩᱛᱟᱹᱨᱚᱜᱼᱟ ᱥᱮ᱾ ᱪᱤᱠᱟᱹᱭᱮᱱᱟ? ᱜᱚᱡ ᱮᱱᱟᱭ ᱦᱚᱲ, ᱱᱟᱲᱠᱟᱭ, ᱟᱦᱟᱨ ᱜᱷᱟᱴᱮᱢ ᱵᱟᱭ ᱚᱴᱚ ᱠᱟᱫᱮᱭᱟ, ᱛᱟᱨᱯᱚᱨᱮ ᱟᱦᱟᱨ ᱜᱷᱟᱴᱮᱢ ᱪᱟᱞᱟᱣᱮᱱᱟ, ᱱᱟᱲᱠᱟᱭᱮᱱᱟᱢ, ᱩᱢ ᱮᱱᱟᱢ, ᱪᱟᱵᱟᱭᱮᱱᱟ᱾ ᱵᱷᱟᱸᱰᱟᱱ ᱢᱤᱫᱴᱟᱝ ᱠᱩᱠᱞᱤ ᱚᱠᱟ ᱠᱷᱚᱱ ᱦᱤᱡᱩᱜ ᱠᱟᱱᱟ? ᱚᱱᱟ ᱫᱚ ᱵᱷᱟᱸᱰᱟᱱ ᱫᱚ ᱵᱟᱠᱚ ᱢᱮᱛᱟᱜᱼᱟ, ᱚᱱᱟ ᱫᱚ ᱵᱷᱟᱸᱰᱟᱱ ᱫᱚ ᱵᱟᱠᱚ ᱢᱮᱛᱟᱜᱼᱟ᱾ ᱵᱟᱝ ᱵᱷᱟᱸᱰᱟᱱ ᱠᱟᱛᱮ ᱡᱩᱫᱤ ᱟᱠᱚ ᱡᱟᱦᱟᱸᱭ ᱠᱚ ᱵᱷᱟᱸᱰᱟᱱ ᱠᱚ ᱢᱮᱛᱟ ᱠᱚ ᱠᱟᱱᱟ, ᱚᱱᱟ ᱫᱚᱠᱚ ᱵᱟᱹᱲᱤᱡ ᱠᱚ ᱢᱮᱛᱟ ᱠᱚ ᱠᱟᱱᱟ᱾ ᱟᱨ ᱮᱴᱟᱜ ᱠᱚᱦᱚᱸ ᱱᱚᱣᱟ ᱛᱟᱵᱚᱱ ᱪᱤᱨᱜᱟᱹᱞᱚᱜ ᱢᱟ ᱟᱨ ᱪᱮᱛᱟᱣᱱᱟ ᱢᱟ ᱟᱨ ᱵᱟᱲᱟᱭ ᱢᱟ ᱡᱮ ᱵᱟᱝᱟ ᱩᱱᱠᱩ ᱵᱟᱹᱲᱤᱡ ᱰᱟᱦᱟᱨ ᱛᱮᱠᱚ ᱟᱹᱭᱩᱨᱮᱫ ᱵᱚᱱᱟ, ᱵᱟᱹᱲᱤᱡ ᱥᱟᱡᱮᱥᱚᱱ ᱠᱚ ᱮᱢᱟ ᱵᱚᱱ ᱠᱟᱱᱟ, ᱛᱟᱠᱤ ᱥᱟᱞᱠᱷᱟᱱ ᱢᱩᱨᱢᱩᱣᱟᱜ ᱫᱚ ᱪᱮᱫ ᱦᱚᱸ ᱵᱟᱭ ᱚᱥᱩᱵᱤᱫᱷᱟᱜᱼᱟ᱾ ᱡᱟᱦᱟᱸᱭᱟᱜ ᱜᱷᱟᱨᱚᱸᱡᱽ ᱨᱮ ᱱᱚᱣᱟ ᱠᱟᱹᱢᱤ ᱦᱚᱨᱟ ᱦᱩᱭᱩᱜᱼᱟ, ᱩᱱᱠᱩ ᱚᱲᱟᱜ ᱨᱮ ᱱᱚᱣᱟ ᱛᱮᱦᱮᱧ ᱵᱟᱝᱠᱷᱟᱱ ᱜᱟᱯᱟ ᱱᱚᱣᱟ ᱨᱮᱱᱟᱜ ᱨᱮᱡᱟᱞᱴ ᱧᱮᱞᱚᱜᱼᱟ᱾ ᱚᱱᱟ ᱫᱚ ᱮᱠᱫᱚᱢ ᱱᱤᱥᱟᱹᱫ ᱥᱟᱹᱨᱤ ᱜᱮᱭᱟ᱾ ᱪᱮᱠᱟᱛᱮ ᱱᱚᱣᱟ ᱟᱵᱚᱣᱟᱜ ᱥᱮᱨᱣᱟ ᱠᱚᱫᱚ ᱟᱵᱚᱨᱮᱱ ᱦᱟᱯᱲᱟᱢ ᱠᱚ ᱛᱮᱸᱜᱮᱱ ᱛᱟᱨᱟ ᱦᱚᱴᱚ ᱟᱠᱟᱫᱼᱟ᱾ ᱟᱨ ᱵᱤᱱᱟᱹ ᱛᱮᱸᱜᱮᱱ, ᱢᱟᱱᱮ ᱛᱮᱸᱜᱮᱱ ᱛᱟᱨᱟ ᱦᱚᱴᱚ ᱟᱠᱟᱫ ᱠᱚ, ᱚᱱᱟ ᱛᱮᱜᱮ ᱛᱚ ᱚᱱᱟ ᱞᱮᱵᱮᱞ ᱞᱟᱸᱰᱚ ᱞᱮᱱᱠᱷᱟᱱᱮᱢ ᱱᱟᱱᱟ ᱦᱩᱱᱟᱹᱨ ᱮᱴᱠᱮᱴᱚᱬᱮ ᱡᱟᱜ ᱧᱟᱢᱚᱜᱼᱟ ᱟᱵᱚᱣᱟᱜ ᱜᱷᱟᱨᱚᱸᱡᱽ ᱨᱮ᱾ ᱢᱩᱞ ᱠᱟᱛᱷᱟ ᱫᱚ ᱦᱩᱭᱩᱜ ᱠᱟᱱᱟ ᱵᱤᱥᱣᱟᱥ ᱟᱨ ᱯᱟᱹᱛᱭᱟᱹᱣ᱾ ᱯᱟᱹᱛᱭᱟᱹᱣ ᱨᱮᱭᱟᱜ ᱟᱨ ᱢᱤᱫᱴᱟᱝ ᱧᱩᱛᱩᱢ ᱜᱮ ᱦᱩᱭᱩᱜ ᱠᱟᱱᱟ ᱫᱷᱚᱨᱚᱢ ᱫᱚ᱾ ᱡᱩᱫᱤ ᱟᱢ ᱵᱟᱢ ᱯᱟᱹᱛᱭᱟᱹᱣᱟᱜᱼᱟ, ᱵᱟᱢ ᱯᱟᱹᱛᱭᱟᱹᱣᱟᱜ ᱠᱷᱟᱱ ᱪᱮᱫ ᱦᱚᱸ ᱵᱟᱝ ᱠᱟᱱᱟ᱾ ᱚᱱᱠᱟ ᱜᱮ ᱡᱩᱫᱤ ᱩᱱᱠᱩ ᱠᱚ ᱢᱮᱱᱟ, "ᱦᱚᱸ, ᱱᱤᱭᱟᱹ ᱛᱮᱜᱮ ᱵᱷᱟᱸᱰᱟᱱ ᱮᱱᱟ, ᱱᱚᱣᱟ ᱟᱨ ᱪᱮᱫ ᱮᱴᱟᱜᱟᱜ ᱫᱚᱢ ᱪᱮᱠᱟ ᱫᱟᱲᱮᱭᱟᱜᱼᱟ? ᱵᱟᱵᱚᱱ ᱵᱚᱸᱜᱟᱭᱟ, ᱱᱚᱣᱟ ᱠᱚᱫᱚ ᱪᱮᱫ ᱪᱮᱠᱟ ᱦᱩᱭᱩᱜᱼᱟ?" ᱪᱮᱫ ᱦᱚᱸ ᱵᱟᱭ ᱪᱤᱠᱟᱹᱜᱼᱟ᱾ ᱞᱮᱠᱤᱱ ᱡᱟᱦᱟᱸ ᱞᱮᱠᱟ ᱪᱤᱠᱟᱹᱜᱼᱟ, ᱚᱱᱟ ᱫᱚ ᱚᱠᱚᱭ ᱦᱚᱸ ᱵᱟᱭ ᱟᱴᱚᱠ ᱫᱟᱲᱮᱭᱟᱜᱼᱟ, ᱟᱠᱚᱴ ᱫᱟᱲᱮᱭᱟᱜᱼᱟ᱾ ᱛᱚ ᱚᱱᱟ ᱞᱮᱠᱟᱱ ᱠᱟᱛᱷᱟ ᱤᱧ ᱫᱚ ᱱᱚᱣᱟ ᱜᱮ ᱢᱮᱱ ᱥᱟᱱᱟᱧ ᱠᱟᱱᱟ ᱥᱟᱱᱟᱢ ᱠᱚ᱾ ᱛᱚ ᱡᱟᱦᱟᱸᱭ ᱠᱟᱱ ᱜᱮ, ᱡᱟᱦᱟᱸ ᱚᱵᱷᱤᱡᱟᱱ ᱠᱟᱱ ᱜᱮ, ᱟᱨ ᱵᱟᱝ ᱡᱟᱦᱟᱸ ᱜᱟᱶᱛᱟ ᱠᱟᱱ ᱜᱮ, ᱡᱟᱦᱟᱸ ᱥᱚᱝᱜᱚᱴᱷᱚᱱ ᱠᱟᱱ ᱜᱮ, ᱵᱷᱟᱸᱰᱟᱱ ᱞᱮᱠᱟᱛᱮ ᱵᱚᱱ ᱵᱷᱟᱸᱰᱟᱱᱚᱜ ᱢᱟ᱾ ᱡᱟᱦᱟᱸ ᱞᱮᱠᱟ ᱵᱷᱟᱸᱰᱟᱱ ᱨᱮᱭᱟᱜ ᱥᱮᱵᱟ ᱥᱮᱨᱣᱟ ᱢᱮᱱᱟᱜᱼᱟ, ᱦᱚᱸ, ᱞᱮᱠ ᱵᱤᱫᱷᱤ ᱠᱚᱢ ᱫᱟᱲᱮᱭᱟᱜᱼᱟ ᱵᱚᱱ, ᱞᱮᱠ ᱵᱤᱫᱷᱤ ᱠᱚᱢ ᱢᱟ, ᱢᱤᱫᱴᱟᱝ ᱦᱚᱸ ᱟᱞᱚ ᱡᱚᱢ ᱢᱟ ᱟᱥᱟᱢᱤᱭᱟᱜ, ᱪᱮᱫ ᱦᱚᱸ ᱵᱟᱝ ᱠᱟᱱᱟ, 1 ᱜᱷᱚᱱᱴᱟ ᱨᱮ ᱠᱟᱹᱢᱤ ᱛᱚᱨᱟᱣ ᱢᱟ᱾ ᱤᱠᱷᱟᱹᱱ ᱡᱟᱦᱟᱸ ᱞᱮᱠᱟ ᱵᱷᱟᱸᱰᱟᱱ ᱨᱮᱭᱟᱜ ᱥᱮᱨᱣᱟ ᱢᱮᱱᱟᱜᱼᱟ, ᱡᱟᱦᱟᱸ ᱞᱮᱠᱟ ᱠᱟᱹᱢᱤ ᱞᱮᱠᱷᱟᱱ ᱜᱚᱡ ᱟᱠᱟᱱ ᱜᱩᱨ ᱟᱠᱟᱱᱤᱡ ᱯᱟᱨᱟᱝᱜᱚᱛ ᱮ ᱧᱟᱢᱟ, ᱩᱣᱟᱹᱭ ᱥᱟᱛᱮ ᱩᱣᱟᱹᱭ ᱠᱩᱰᱩᱢ ᱵᱟᱝ ᱛᱟᱦᱮᱸ ᱠᱟᱛᱮ ᱛᱟᱞᱟ ᱚᱲᱟᱜ ᱟᱥᱟᱱ ᱛᱮ ᱦᱮᱡ ᱠᱚ ᱥᱮᱴᱮᱨ ᱠᱚᱜᱼᱟᱭ, ᱚᱱᱠᱟ ᱞᱮᱠᱟᱛᱮᱵᱚᱱ ᱵᱷᱟᱸᱰᱟᱱᱚᱜ ᱢᱟ ᱟᱨ ᱚᱱᱠᱟ ᱞᱮᱠᱟᱛᱮᱵᱚᱱ ᱥᱩᱡ ᱥᱟᱨᱡᱟ ᱠᱟᱹᱢᱤ ᱵᱚᱱ ᱠᱚᱨᱟᱣᱟ, ᱮᱱᱠᱷᱟᱱ ᱫᱚ ᱱᱟᱯᱟᱭ᱾ ᱟᱹᱰᱤ ᱟᱹᱰᱤ ᱥᱟᱨᱦᱟᱣ᱾